ᱯᱳᱭᱞᱳ ᱨᱮ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱜᱼᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱵᱟᱨ ᱟᱠᱷᱟᱲ, ᱢᱮᱱᱫᱚ ᱥᱟᱱᱛᱟᱞᱤ ᱛᱮ ᱵᱟᱱᱟᱱ ᱠᱚ ᱪᱮᱫ ᱞᱮᱠᱟ ᱵᱚ ᱚᱞᱟ, ᱪᱮᱫ ᱞᱮᱠᱟ ᱵᱚ ᱯᱟᱲᱦᱟᱣᱟ, ᱚᱱᱟ ᱠᱚ ᱨᱮᱭᱟᱜ ᱩᱪᱪᱟᱨᱚᱱ ᱠᱚ ᱛᱮᱦᱮᱧ ᱵᱚᱱ ᱵᱟᱰᱟᱭ ᱧᱟᱢᱟ᱾ ᱢᱮᱱᱫᱚ ᱥᱟᱱᱛᱟᱞᱤ ᱛᱮ ᱠᱚ, ᱠᱟ, ᱠᱤ, ᱠᱩ, ᱠᱩ ᱠᱷᱚᱡ ᱮᱛᱚᱦᱚᱵ ᱠᱟᱛᱮ ᱮᱠᱫᱚᱢ ᱢᱩᱪᱟᱹᱫ ᱫᱷᱟᱹᱵᱤᱡ ᱛᱮᱦᱮᱧᱟᱜ ᱠᱞᱟᱥ ᱨᱮ ᱯᱩᱨᱟᱹ ᱰᱤᱴᱮᱞᱥ ᱵᱚᱱ ᱵᱟᱰᱟᱭᱟ᱾ ᱢᱟ ᱮᱱᱠᱷᱟᱱ ᱱᱚᱣᱟ ᱵᱷᱤᱰᱤᱭᱳ ᱨᱮ ᱮᱛᱚᱦᱚᱵ ᱠᱷᱚᱡ ᱢᱩᱪᱟᱹᱫ ᱫᱷᱟᱹᱵᱤᱡ ᱡᱚᱯᱲᱟᱣ ᱨᱮ ᱛᱟᱦᱮᱱ ᱯᱮ᱾ ᱦᱮᱸ, ᱟᱨ ᱡᱟᱦᱟᱸᱭ ᱠᱚ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱩᱱᱠᱩ ᱥᱟᱵᱥᱠᱨᱟᱭᱤᱵ ᱠᱟᱛᱮ ᱵᱚ ᱛᱟᱦᱮᱱ ᱢᱟ᱾ ᱴᱷᱤᱠ ᱜᱮᱭᱟ, ᱛᱟᱦᱚᱞᱮ ᱛᱷᱚᱲᱟ ᱠᱞᱟᱥ ᱵᱚ ᱮᱛᱚᱦᱚᱵ ᱞᱮᱜᱮ᱾ ᱱᱚᱣᱟ ᱫᱚ ᱪᱮᱫ ᱵᱚ ᱩᱪᱪᱟᱨᱚᱱᱟ? ᱱᱚᱣᱟ ᱫᱚ ᱚᱛ ᱠᱟᱱᱟ᱾ ᱱᱚᱣᱟ ᱫᱚ ᱚᱛ ᱵᱚ ᱩᱪᱪᱟᱨᱚᱱᱟ, ᱴᱷᱤᱠ ᱜᱮᱭᱟ᱾ ᱱᱚᱣᱟ ᱫᱚ ᱛᱚ, ᱛᱚ, ᱚᱛ ᱟᱨ ᱚ ᱢᱮᱥᱟ ᱠᱟᱛᱮ ᱛᱚ᱾ ᱪᱮᱫ ᱵᱚ ᱩᱪᱪᱟᱨᱚᱱᱟ? ᱚᱛ ᱟᱨ ᱚ, ᱚ, ᱢᱟᱱᱮ ᱚ ᱢᱮᱥᱟ ᱠᱟᱛᱮ ᱱᱚᱣᱟ ᱫᱚ ᱛᱚ ᱦᱩᱭᱱᱟ᱾ ᱪᱮᱫ? ᱛᱚ᱾ ᱴᱷᱤᱠ ᱜᱮᱭᱟ? ᱢᱮᱥᱟ ᱠᱟᱛᱮ ᱛᱚ ᱱᱚᱣᱟ ᱫᱚ᱾ ᱱᱚᱣᱟ ᱫᱚ ᱛᱚ ᱟᱨ ᱚ ᱢᱮᱥᱟ, ᱢᱟᱱᱮ ᱚᱱᱟ ᱚ᱾ ᱴᱷᱤᱠ ᱜᱮᱭᱟ? ᱚᱱᱠᱟ ᱜᱮ ᱛᱟ, ᱱᱚᱣᱟ ᱫᱚ ᱛᱚ ᱦᱩᱭᱱᱟ᱾ ᱴᱷᱤᱠ ᱜᱮᱭᱟ? ᱟᱪᱪᱷᱟ, ᱱᱚᱝᱠᱟ ᱢᱟᱲᱟᱝ ᱚᱞᱟ᱾ ᱱᱚᱣᱟ ᱫᱚ ᱛᱚ ᱦᱩᱭᱱᱟ᱾ ᱴᱷᱤᱠ ᱜᱮᱭᱟ? ᱛᱚ, ᱢᱟᱱᱮ ᱚᱛ ᱟᱨ ᱟ, ᱢᱟᱱᱮ ᱚᱛ ᱟᱨ ᱟ ᱢᱮᱥᱟ ᱠᱟᱛᱮ ᱦᱩᱭᱩᱜ ᱠᱟᱱᱟ ᱛᱟ᱾ ᱪᱮᱫ ᱞᱮᱠᱟ ᱵᱚ ᱩᱪᱪᱟᱨᱚᱱᱟ ᱱᱚᱣᱟ ᱫᱚ? ᱱᱚᱣᱟ ᱫᱚ ᱚᱛ, ᱴᱷᱤᱠ ᱜᱮᱭᱟ, ᱡᱳᱜᱽ ᱱᱚᱣᱟ ᱫᱚ ᱟ, ᱴᱷᱤᱠ ᱜᱮᱭᱟ᱾ ᱱᱚᱣᱟ ᱚᱛ ᱟᱨ ᱟ ᱢᱮᱥᱟ ᱠᱟᱛᱮ ᱦᱩᱭᱩᱜ ᱠᱟᱱᱟ ᱛᱟ᱾ ᱱᱚᱣᱟ ᱫᱚ ᱪᱮᱫ ᱠᱟᱱᱟ? ᱱᱚᱣᱟ ᱫᱚ ᱛᱟ, ᱴᱷᱤᱠ ᱜᱮᱭᱟ᱾ ᱚᱱᱠᱟ ᱜᱮ ᱱᱚᱣᱟ ᱫᱚ ᱛᱟ ᱦᱩᱭᱱᱟ᱾ ᱛᱟᱦᱞᱮ ᱚᱛ ᱟᱨ ᱤ, ᱚᱛ ᱟᱨ ᱤ, ᱤ, ᱱᱚᱣᱟ ᱫᱚ ᱚ ᱵᱚ ᱩᱪᱪᱟᱨᱚᱱ ᱮᱫᱟ, ᱛᱚ ᱤ, ᱴᱷᱤᱠ ᱜᱮᱭᱟ᱾ ᱱᱚᱣᱟ ᱢᱮᱥᱟ ᱠᱟᱛᱮ ᱦᱩᱭᱩᱜ ᱠᱟᱱᱟ ᱛᱤ᱾ ᱪᱮᱫ ᱦᱩᱭᱩᱜ ᱠᱟᱱᱟ? ᱛᱤ᱾ ᱱᱚᱣᱟ ᱫᱚ ᱛᱤ ᱦᱩᱭᱱᱟ, ᱴᱷᱤᱠ ᱜᱮᱭᱟ᱾ ᱚ ᱫᱤᱨᱜᱷᱚᱭ ᱦᱚᱸ ᱴᱷᱤᱠ ᱚᱱᱠᱟ ᱜᱮ, ᱱᱚᱰᱮ ᱵᱚ ᱫᱤᱨᱜᱷᱚᱭ ᱞᱮᱠᱷᱟᱡ ᱱᱚᱣᱟ ᱦᱚᱸ ᱛᱤ ᱜᱮ ᱦᱩᱭᱩᱜᱼᱟ, ᱴᱷᱤᱠ ᱜᱮᱭᱟ᱾ ᱡᱟᱦᱟᱸ ᱫᱚ ᱦᱚᱸᱜᱼᱚ ᱱᱟᱴᱟᱜ ᱫᱤᱨᱜᱷᱚᱭ, ᱴᱷᱤᱠ ᱜᱮᱭᱟ᱾ ᱛᱤ᱾ ᱡᱮᱦᱮᱛᱩ ᱦᱤᱱᱫᱤ ᱟᱨ ᱥᱟᱱᱛᱟᱞᱤ ᱨᱮᱫᱚ ᱢᱤᱫᱴᱟᱝ ᱜᱮ ᱤ ᱢᱮᱱᱟᱜᱼᱟ, ᱚᱱᱟᱛᱮ ᱛᱤ ᱢᱤᱫ ᱞᱮᱠᱟ ᱜᱮ ᱱᱤᱭᱟᱹ ᱤᱠᱟᱨ ᱛᱮᱫ ᱫᱚ, ᱴᱷᱤᱠ ᱜᱮᱭᱟ᱾ ᱚᱱᱠᱟ ᱜᱮ ᱚᱛ ᱟᱨ ᱩ, ᱩ ᱢᱮᱥᱟ ᱠᱟᱛᱮ ᱦᱩᱭᱩᱜ ᱠᱟᱱᱟ ᱛᱩ᱾ ᱱᱚᱣᱟ ᱫᱚ ᱚᱛ ᱵᱚ ᱩᱪᱪᱟᱨᱚᱱ ᱮᱫᱟ, ᱴᱷᱤᱠ ᱜᱮᱭᱟ, ᱟᱨ ᱱᱚᱣᱟ ᱫᱚ ᱩ, ᱴᱷᱤᱠ ᱜᱮᱭᱟ᱾ ᱢᱮᱥᱟ ᱠᱟᱛᱮ ᱪᱮᱫ ᱦᱩᱭᱱᱟ? ᱛᱩ, ᱴᱷᱤᱠ ᱜᱮᱭᱟ᱾ ᱱᱚᱣᱟ ᱫᱚ ᱦᱩᱭᱱᱟ ᱛᱩ᱾ ᱱᱚᱣᱟ ᱫᱚ ᱛᱩ᱾ ᱪᱮᱫ ᱞᱮᱠᱟ ᱵᱚ ᱩᱪᱪᱟᱨᱚᱱ ᱮᱫᱟ? ᱚᱛ ᱟᱨ ᱩ ᱢᱮᱥᱟ ᱠᱟᱛᱮ ᱛᱩ ᱦᱩᱭᱱᱟ᱾ ᱚᱱᱠᱟ ᱜᱮ ᱱᱚᱰᱮ ᱡᱩᱫᱤ ᱵᱚ ᱫᱩᱨᱜᱩᱭᱟ, ᱛᱟᱦᱞᱮ ᱴᱷᱤᱠ ᱚᱱᱠᱟ ᱜᱮ ᱱᱚᱣᱟ ᱦᱚᱸ, ᱱᱚᱰᱮ ᱫᱚ ᱟᱫᱚ ᱱᱚᱣᱟ ᱫᱚ ᱫᱩᱨᱜᱩᱭᱱᱟ᱾ ᱢᱮᱱᱠᱷᱟᱱ ᱥᱟᱱᱛᱟᱲᱤ ᱨᱮᱭᱟᱜ ᱩᱠᱟᱨ ᱨᱮᱭᱟᱜ ᱫᱚ ᱠᱳᱱᱳ ᱯᱚᱨᱤᱵᱚᱨᱛᱚᱱ ᱫᱚ ᱵᱟᱹᱱᱩᱜᱼᱟ᱾ ᱪᱮᱫᱟᱜ? ᱡᱮᱦᱮᱛᱩ ᱢᱤᱫᱴᱟᱝ ᱜᱮ ᱩᱠᱟᱨ ᱢᱮᱱᱟᱜᱼᱟ, ᱛᱟᱦᱞᱮ ᱱᱚᱣᱟ ᱦᱚᱸ ᱱᱚᱰᱮ ᱦᱚᱸ ᱛᱩ, ᱴᱷᱤᱠ ᱜᱮᱭᱟ᱾ ᱚᱱᱠᱟ ᱜᱮ ᱱᱤᱛᱚᱜ ᱫᱚ ᱨᱤ᱾ ᱨᱤ ᱫᱚ ᱥᱟᱱᱛᱟᱲ ᱛᱮ ᱪᱮᱫ ᱞᱮᱠᱟ ᱦᱩᱭᱩᱜᱼᱟ? ᱛᱟᱦᱞᱮ ᱛᱨᱤ, ᱛᱟᱦᱞᱮ ᱚᱛ ᱟᱨ ᱨᱤ ᱠᱟᱨ ᱢᱮᱥᱟ ᱠᱟᱛᱮ ᱱᱚᱣᱟ ᱫᱚ ᱛᱨᱤᱭᱟᱵᱚᱱ᱾ ᱛᱟᱦᱞᱮ ᱱᱚᱣᱟ ᱫᱚ ᱚᱛ, ᱴᱷᱤᱠ ᱜᱮᱭᱟ, ᱱᱚᱣᱟ ᱫᱚ ᱪᱮᱫ ᱠᱟᱱᱟ? ᱚᱛ, ᱟᱨ ᱱᱚᱣᱟ ᱫᱚ ᱨᱤ, ᱨᱤ᱾ ᱟᱯᱮ ᱠᱚ ᱵᱩᱡᱷᱟᱹᱣ ᱯᱮ, ᱢᱟᱱᱮ ᱱᱚᱝᱠᱟ, ᱴᱷᱤᱠ ᱜᱮᱭᱟ, ᱱᱚᱣᱟ ᱫᱚ ᱨᱤ᱾ ᱛᱟᱦᱞᱮ ᱱᱚᱣᱟ ᱠᱤᱱ ᱢᱮᱥᱟ ᱠᱟᱛᱮ ᱛᱨᱤ ᱦᱩᱭᱱᱟ᱾ ᱪᱮᱫ ᱦᱩᱭᱱᱟ? ᱱᱚᱣᱟ ᱫᱚ ᱛᱨᱤ᱾ ᱛᱟᱦᱞᱮ ᱱᱚᱰᱮ ᱫᱚ ᱛᱨᱤ ᱵᱚ ᱚᱞᱟ᱾ ᱱᱚᱣᱟ ᱫᱚ ᱛᱨᱤ, ᱵᱩᱡᱷᱟᱹᱣ ᱮᱱᱟ ᱛᱚ? ᱚᱛ ᱟᱨ ᱨᱤ ᱢᱮᱥᱟ ᱠᱟᱛᱮ ᱛᱨᱤ᱾ ᱱᱚᱣᱟ ᱫᱚ ᱛᱨᱤ ᱦᱩᱭᱱᱟ, ᱛᱨᱤ, ᱴᱷᱤᱠ ᱜᱮᱭᱟ᱾ ᱚᱱᱠᱟ ᱜᱮ ᱚᱛ, ᱚᱛ ᱟᱨ ᱮ ᱢᱮᱥᱟ ᱠᱟᱛᱮ ᱛᱮ ᱦᱩᱭᱩᱜᱼᱟ᱾ ᱪᱮᱫ ᱞᱮᱠᱟ? ᱚᱛ ᱟᱨ ᱮ ᱢᱮᱥᱟ ᱠᱟᱛᱮ ᱛᱮ ᱦᱩᱭᱩᱜᱼᱟ᱾ ᱱᱚᱣᱟ ᱫᱚ ᱚᱛ ᱡᱳᱜᱽ ᱱᱚᱣᱟ ᱫᱚ ᱮ, ᱴᱷᱤᱠ ᱜᱮᱭᱟ, ᱢᱮᱥᱟ ᱠᱟᱛᱮ ᱛᱮ ᱦᱩᱭᱱᱟ᱾ ᱪᱮᱫ ᱦᱩᱭᱱᱟ? ᱚᱱᱟ ᱫᱚ ᱛᱮ ᱦᱩᱭᱱᱟ, ᱴᱷᱤᱠ ᱜᱮᱭᱟ᱾ ᱛᱟᱦᱞᱮ ᱦᱚᱸᱜᱼᱚ ᱱᱚᱰᱮ ᱞᱟᱛᱟᱨ ᱨᱮᱧ ᱚᱞᱟ, ᱱᱚᱣᱟ ᱠᱚᱫᱚᱧ ᱢᱩᱪᱷᱟᱹᱣ ᱫᱟ, ᱦᱳᱭ, ᱟᱫᱚᱧ ᱢᱩᱪᱷᱟᱹᱣ ᱫᱟ᱾ ᱱᱚᱣᱟ ᱫᱚ ᱛᱮ ᱦᱩᱭᱱᱟ, ᱱᱚᱣᱟ ᱫᱚ ᱛᱮ, ᱴᱷᱤᱠ ᱜᱮᱭᱟ᱾ ᱛᱟᱦᱞᱮ ᱱᱚᱣᱟ ᱫᱚ ᱪᱮᱫ ᱠᱟᱱᱟ? ᱛᱩᱭ᱾ ᱢᱟᱱᱮ ᱱᱚᱰᱮ ᱪᱮᱫ ᱞᱮᱠᱟ ᱵᱚ ᱩᱪᱪᱟᱨ, ᱚᱱᱠᱟ ᱵᱚ ᱚᱞᱟ᱾ ᱛᱩᱭ᱾ ᱛᱩᱭ ᱫᱚ ᱪᱮᱫ ᱞᱮᱠᱟ ᱵᱚᱱᱟ? ᱛᱚ, ᱚᱛ, ᱱᱚᱣᱟ ᱫᱚ ᱚᱛ ᱵᱚ ᱩᱪᱪᱟᱨᱚᱱ ᱫᱟ, ᱱᱚᱣᱟ ᱫᱚ ᱚᱛ, ᱟᱨ ᱩᱭ, ᱳ, ᱟᱨ ᱪᱮᱫ? ᱚᱛ ᱟᱨ ᱪᱮᱫ ᱢᱮᱱᱟᱜᱼᱟ? ᱤ ᱢᱮᱱᱟᱜᱼᱟ᱾ ᱛᱟᱦᱞᱮ ᱱᱚᱣᱟ ᱫᱚ ᱳ, ᱱᱚᱣᱟ ᱫᱚ ᱤ, ᱴᱷᱤᱠ ᱜᱮᱭᱟ᱾ ᱛᱟᱦᱞᱮ ᱪᱮᱫ ᱵᱚ ᱩᱪᱪᱟᱨᱚᱱ ᱫᱟ? ᱛᱩᱭ, ᱚᱛ ᱟᱨ ᱩᱭ᱾ ᱱᱚᱣᱟ ᱫᱚ ᱩᱭ ᱠᱟᱱᱟ, ᱴᱷᱤᱠ ᱜᱮᱭᱟ᱾ ᱱᱚᱰᱮ ᱫᱚ ᱛᱩᱭ ᱦᱩᱭᱱᱟ᱾ ᱛᱟᱦᱞᱮ ᱱᱚᱰᱮ ᱫᱚ ᱛᱩᱭ ᱫᱚ ᱪᱮᱫ ᱞᱮᱠᱟ ᱵᱚ ᱚᱞᱟ? ᱱᱚᱣᱟ ᱫᱚ ᱛᱩᱭ ᱦᱩᱭᱱᱟ, ᱴᱷᱤᱠ ᱜᱮᱭᱟ᱾ ᱛᱟᱨᱯᱚᱨᱮ ᱦᱩᱭᱱᱟ ᱛᱳ, ᱚᱛ ᱟᱨ ᱳ ᱢᱮᱥᱟ ᱠᱟᱛᱮ, ᱟᱯᱮ ᱵᱤᱱ ᱵᱩᱡᱷᱟᱹᱣᱮᱫ ᱜᱮᱭᱟ, ᱚᱛ ᱟᱨ ᱳ ᱢᱮᱥᱟ ᱠᱟᱛᱮ ᱱᱚᱣᱟ ᱫᱚ ᱛᱳ ᱦᱩᱭᱩᱜᱼᱟ᱾ ᱪᱮᱫ ᱦᱩᱭᱩᱜᱼᱟ? ᱚᱛ ᱟᱨ ᱳ ᱢᱮᱥᱟ ᱠᱟᱛᱮ, ᱴᱷᱤᱠ ᱜᱮᱭᱟ, ᱱᱚᱣᱟ ᱫᱚ ᱛᱳ ᱦᱩᱭᱱᱟ᱾ ᱦᱮᱸ, ᱛᱳ ᱦᱩᱭᱱᱟ᱾ ᱚᱛ ᱟᱨ ᱳ ᱢᱮᱥᱟ ᱠᱟᱛᱮ ᱛᱳ ᱦᱩᱭᱱᱟ᱾ ᱛᱟᱦᱞᱮ ᱛᱳ ᱫᱚ ᱪᱮᱫ ᱞᱮᱠᱟ ᱵᱚ ᱚᱞᱟ? ᱛᱳ ᱫᱚ ᱱᱚᱝᱠᱟ ᱵᱚ ᱚᱞᱟ, ᱴᱷᱤᱠ ᱜᱮᱭᱟ᱾ ᱛᱟᱨᱯᱚᱨᱮ ᱪᱮᱫ ᱢᱮᱱᱟᱜᱼᱟ? ᱳ ᱢᱮᱱᱟᱜᱼᱟ᱾ ᱳ ᱫᱚ ᱪᱮᱫ ᱞᱮᱠᱟ? ᱚᱛ ᱟᱨ ᱳ, ᱟᱨ ᱱᱚᱣᱟ ᱫᱚ ᱟᱣ ᱠᱟᱱᱟ, ᱴᱷᱤᱠ ᱜᱮᱭᱟ᱾ ᱚᱛ ᱡᱳᱜᱽ ᱳ, ᱟᱨ ᱱᱚᱣᱟ ᱫᱚ ᱟᱣ, ᱴᱷᱤᱠ ᱜᱮᱭᱟ᱾ ᱢᱮᱥᱟ ᱠᱟᱛᱮ ᱟᱫᱚ ᱛᱳᱣ ᱦᱩᱭᱱᱟ᱾ ᱪᱮᱫ ᱦᱩᱭᱱᱟ? ᱟᱫᱚ ᱛᱳᱣ, ᱛᱳᱣ, ᱴᱷᱤᱠ ᱜᱮᱭᱟ᱾ ᱛᱟᱨᱯᱚᱨᱮ ᱢᱮᱱᱟᱜ ᱚᱝ ᱢᱮᱱᱟᱜᱼᱟ, ᱛᱚ ᱟᱨ ᱚᱝ ᱢᱮᱥᱟ ᱠᱟᱛᱮ ᱪᱮᱫ ᱞᱮᱠᱟ? ᱛᱚᱝ ᱟᱨ ᱚᱝ ᱡᱟᱦᱟᱸ ᱫᱚ ᱚᱱᱟ ᱚᱝ, ᱴᱷᱤᱠ ᱜᱮᱭᱟ᱾ ᱚᱛ ᱟᱨ ᱚ, ᱚ ᱢᱮᱥᱟ ᱠᱟᱛᱮ ᱪᱮᱫ ᱦᱩᱭᱱᱟ? ᱛᱚᱝ᱾ ᱪᱮᱫ ᱦᱩᱭᱱᱟ? ᱛᱚᱝ᱾ ᱱᱚᱣᱟ ᱫᱚ ᱛᱚᱝ ᱠᱟᱱᱟ᱾ ᱪᱮᱫ ᱠᱟᱱᱟ? ᱛᱚᱝ᱾ ᱴᱷᱤᱠ ᱜᱮᱭᱟ, ᱱᱚᱣᱟ ᱫᱚ ᱛᱚᱝ᱾ ᱟᱨ ᱱᱚᱣᱟ ᱫᱚ ᱛᱚ ᱟᱨ ᱚᱜ᱾ ᱚᱛ ᱟᱨ ᱚᱜ᱾ ᱴᱷᱤᱠ ᱜᱮᱭᱟ, ᱚᱛ ᱟᱨ ᱚᱜ, ᱚᱜ᱾ ᱴᱷᱤᱠ ᱜᱮᱭᱟ, ᱢᱮᱥᱟ ᱠᱟᱛᱮ ᱪᱮᱫ ᱦᱩᱭᱩᱜ ᱠᱟᱱᱟ? ᱛᱚᱜ᱾ ᱪᱮᱫ ᱦᱩᱭᱩᱜ ᱠᱟᱱᱟ? ᱛᱚᱜ᱾ ᱱᱚᱣᱟ ᱫᱚ ᱛᱚᱜ ᱦᱩᱭᱱᱟ᱾ ᱱᱚᱣᱟ ᱫᱚ ᱚᱛ ᱠᱟᱱᱟ, ᱱᱚᱣᱟ ᱫᱚ ᱛᱚ ᱠᱟᱱᱟ, ᱱᱚᱣᱟ ᱫᱚ ᱛᱟ ᱠᱟᱱᱟ, ᱱᱚᱣᱟ ᱫᱚ ᱛᱤ ᱠᱟᱱᱟ, ᱱᱚᱣᱟ ᱫᱚ ᱛᱤ, ᱫᱤᱨᱜᱷᱚᱭ ᱛᱤ ᱫᱚ ᱛᱩ, ᱱᱚᱣᱟ ᱫᱚ ᱛᱩ᱾ ᱪᱮᱫ? ᱱᱚᱣᱟ ᱫᱚ ᱛᱩ, ᱱᱚᱣᱟ ᱫᱚ ᱛᱨᱤ᱾ ᱴᱷᱤᱠ ᱜᱮᱭᱟ, ᱱᱚᱣᱟ ᱫᱚ ᱛᱨᱤ, ᱱᱚᱣᱟ ᱫᱚ ᱛᱤ᱾ ᱟᱫᱚ ᱛᱩᱭ ᱠᱟᱱᱟ᱾ ᱪᱮᱫ ᱠᱟᱱᱟ ᱱᱚᱣᱟ ᱫᱚ? ᱛᱩᱭ᱾ ᱴᱷᱤᱠ ᱜᱮᱭᱟ, ᱱᱚᱣᱟ ᱫᱚ ᱛᱩᱭ ᱠᱟᱱᱟ, ᱱᱚᱣᱟ ᱫᱚ ᱛᱩ ᱠᱟᱱᱟ᱾ ᱛᱚ ᱟᱨ ᱩ ᱢᱮᱥᱟ ᱠᱟᱛᱮ ᱱᱚᱣᱟ ᱫᱚ ᱛᱩ ᱠᱟᱱᱟ᱾ ᱴᱷᱤᱠ ᱜᱮᱭᱟ, ᱱᱚᱣᱟ ᱫᱚ ᱛᱩ᱾ ᱪᱮᱫ ᱞᱮᱠᱟ ᱵᱚ ᱯᱟᱲᱦᱟᱣ ᱫᱟ? ᱱᱚᱣᱟ ᱫᱚ ᱛᱩ, ᱟᱨ ᱱᱚᱣᱟ ᱫᱚ ᱛᱚᱝ, ᱱᱚᱣᱟ ᱫᱚ ᱛᱚ᱾ ᱴᱷᱤᱠ ᱜᱮᱭᱟ, ᱱᱚᱝᱠᱟ ᱥᱟᱱᱛᱟᱞᱤ ᱛᱮ ᱵᱟᱨ ᱠᱷᱟᱲ ᱠᱚ ᱚᱞᱟ᱾ ᱴᱷᱤᱠ ᱜᱮᱭᱟ, ᱴᱷᱤᱠ ᱤᱱᱟᱹ ᱛᱟᱭᱚᱢᱟᱜ ᱵᱚᱱ ᱚᱞᱟ᱾ ᱚᱱᱟ ᱫᱚ ᱚᱛ ᱨᱮᱭᱟᱜ ᱵᱚ ᱚᱞ ᱠᱮᱫᱟ, ᱱᱤᱛᱚᱜ ᱫᱚ ᱟᱵᱚ ᱫᱚ ᱚᱜ ᱨᱮᱭᱟᱜ ᱵᱚ ᱚᱞᱟ᱾ ᱴᱷᱤᱠ ᱜᱮᱭᱟ, ᱫᱮᱞᱟ ᱵᱚ, ᱚᱱᱟ ᱫᱚ ᱚᱜ, ᱚᱜ ᱡᱟᱦᱟᱸ ᱫᱚ, ᱴᱷᱤᱠ ᱜᱮᱭᱟ, ᱚᱜ᱾ ᱛᱟᱦᱚᱞᱮ ᱚᱜ, ᱱᱤᱛᱚᱜ ᱫᱚ ᱚ ᱟᱨ ᱜᱚ, ᱚ, ᱚᱜ ᱟᱨ ᱚ ᱢᱮᱥᱟ ᱠᱟᱛᱮ ᱪᱮᱫ ᱞᱮᱠᱟ? ᱚ ᱟᱨ ᱚ, ᱱᱚᱣᱟ ᱫᱚ ᱚ, ᱚᱜ ᱟᱨ ᱚ ᱢᱮᱥᱟ ᱠᱟᱛᱮ ᱱᱚᱣᱟ ᱫᱚ ᱪᱮᱫ ᱦᱩᱭᱱᱟ? ᱱᱚᱣᱟ ᱫᱚ ᱜᱚ ᱦᱩᱭᱱᱟ᱾ ᱜᱚ, ᱱᱤᱛ ᱦᱟᱹᱵᱤᱡ ᱜᱚ ᱦᱩᱭᱱᱟ᱾ ᱚ ᱟᱨ ᱚ ᱢᱮᱥᱟ ᱠᱟᱛᱮ ᱱᱚᱣᱟ ᱫᱚ ᱜᱚ ᱦᱩᱭᱱᱟ᱾ ᱴᱷᱤᱠ ᱜᱮᱭᱟ, ᱱᱚᱣᱟ ᱫᱚ ᱜᱚ ᱦᱩᱭᱱᱟ᱾ ᱟᱪᱪᱷᱟ, ᱜᱚ ᱟᱨ ᱟ, ᱚᱜ ᱟᱨ ᱟ, ᱪᱮᱫ ᱞᱮᱠᱟ ᱵᱚᱱ ᱵᱟᱲᱟᱭᱟ? ᱜᱟ᱾ ᱟᱨ ᱪᱮᱫ ᱞᱮᱠᱟ ᱚᱱᱟ ᱫᱚ? ᱱᱚᱣᱟ ᱫᱚ ᱚ ᱟᱨ ᱱᱚᱰᱮ ᱫᱚ ᱟ ᱵᱚ ᱢᱮᱥᱟ ᱞᱮᱠᱷᱟᱡ ᱜᱮ ᱱᱚᱣᱟ ᱫᱚ ᱜᱟ ᱦᱩᱭᱱᱟ᱾ ᱴᱷᱤᱠ ᱜᱮᱭᱟ, ᱱᱚᱝᱠᱟ᱾ ᱛᱟᱦᱞᱮ ᱱᱚᱣᱟ ᱫᱚ ᱜᱟ ᱦᱩᱭᱱᱟ᱾ ᱴᱷᱤᱠ ᱜᱮᱭᱟ, ᱚᱱᱠᱟ ᱜᱮ ᱚ ᱟᱨ ᱤ ᱢᱮᱥᱟ ᱠᱟᱛᱮ ᱪᱮᱫ ᱞᱮᱠᱟ? ᱚ ᱟᱨ ᱤ, ᱚ ᱟᱨ ᱤ ᱵᱚ ᱢᱮᱥᱟ ᱞᱮᱠᱷᱟᱡ, ᱤ ᱵᱚ ᱢᱮᱥᱟ ᱞᱮᱠᱷᱟᱡ ᱱᱚᱣᱟ ᱫᱚ ᱤ, ᱛᱚ ᱱᱚᱣᱟ ᱫᱚ ᱤ᱾ ᱴᱷᱤᱠ ᱜᱮᱭᱟ, ᱛᱟᱦᱞᱮ ᱱᱚᱣᱟ ᱫᱚ ᱜᱤ ᱦᱩᱭᱱᱟ᱾ ᱪᱮᱫ ᱦᱩᱭᱱᱟ? ᱱᱚᱣᱟ ᱫᱚ ᱜᱤ ᱦᱩᱭᱱᱟ᱾ ᱜᱚᱭ ᱫᱤᱨᱜᱷᱚᱭ ᱜᱤ, ᱚᱸᱰᱮ ᱵᱚ ᱫᱤᱨᱜᱷᱚᱭ ᱞᱮᱠᱷᱟᱡ ᱜᱮ ᱱᱚᱣᱟ ᱫᱚ ᱟᱫᱚ ᱱᱚᱛᱮ ᱠᱷᱚᱡ ᱦᱩᱭᱱᱟ, ᱱᱚᱣᱟ ᱫᱚ ᱜᱤ ᱦᱩᱭᱱᱟ᱾ ᱪᱮᱫ ᱦᱩᱭᱱᱟ? ᱱᱚᱣᱟ ᱫᱚ ᱜᱤ ᱦᱩᱭᱱᱟ᱾ ᱴᱷᱤᱠ ᱜᱮᱭᱟ, ᱚᱱᱠᱟ ᱜᱮ ᱦᱩᱭᱩᱜ ᱠᱟᱱᱟ ᱚ ᱟᱨ ᱩ ᱢᱮᱥᱟ ᱞᱮᱠᱷᱟᱱ, ᱚ ᱟᱨ ᱩ ᱢᱮᱥᱟ ᱞᱮᱠᱷᱟᱱ ᱪᱮᱫ ᱦᱩᱭᱩᱜ ᱠᱟᱱᱟ? ᱱᱚᱣᱟ ᱫᱚ ᱵᱩ ᱦᱩᱭᱩᱜᱼᱟ᱾ ᱪᱮᱫ ᱦᱩᱭᱩᱜᱼᱟ? ᱜᱩ ᱦᱩᱭᱩᱜᱼᱟ᱾ ᱜᱩ, ᱜᱩ ᱫᱚ ᱱᱚᱝᱠᱟ᱾ ᱴᱷᱤᱠ ᱜᱮᱭᱟ, ᱜᱩ ᱫᱚ ᱱᱚᱝᱠᱟ᱾ ᱱᱚᱣᱟ ᱫᱚ, ᱱᱚᱣᱟ ᱫᱚ ᱜᱩ ᱦᱩᱭᱱᱟ᱾ ᱟᱫᱚ ᱜᱚ ᱟᱨ ᱩ ᱴᱷᱤᱠ ᱚᱱᱠᱟ ᱜᱮ᱾ ᱱᱚᱣᱟ ᱫᱚ ᱡᱮᱦᱮᱛᱩ ᱥᱟᱱᱛᱟᱲᱤ ᱪᱤᱠᱤ ᱨᱮᱫᱚ ᱫᱤᱨᱜᱷᱚ ᱟᱨ ᱩ ᱨᱮᱭᱟᱜ ᱢᱤᱫᱴᱮᱱ ᱜᱮ ᱩ ᱢᱮᱱᱟᱜᱼᱟ, ᱴᱷᱤᱠ ᱜᱮᱭᱟ᱾ ᱚᱱᱟ ᱫᱚ ᱜᱚ ᱟᱨ ᱨᱤ, ᱜᱨᱤ ᱦᱩᱭᱱᱟ᱾ ᱪᱮᱫ ᱦᱩᱭᱱᱟ? ᱜᱨᱤ ᱦᱩᱭᱱᱟ᱾ ᱜᱨᱤ ᱫᱚ ᱪᱮᱫ ᱞᱮᱠᱟ? ᱛᱷᱚᱲᱟᱧ ᱞᱟᱹᱭ ᱟᱵᱚᱱᱟ᱾ ᱨᱤ, ᱮᱱᱠᱟ᱾ ᱚᱱᱟ ᱫᱚ ᱪᱮᱫ ᱦᱮᱡ ᱠᱟᱱᱟ? ᱟᱫᱚ ᱨᱤ, ᱨᱤ᱾ ᱡᱟᱦᱟᱸ ᱫᱚ ᱱᱚᱣᱟ ᱨᱮᱭᱟᱜ ᱪᱤᱱᱦᱟᱹ ᱫᱚ ᱱᱚᱝᱠᱟ᱾ ᱛᱟᱦᱞᱮ ᱪᱮᱫ ᱦᱩᱭᱱᱟ? ᱜᱨᱤ ᱦᱩᱭᱱᱟ᱾ ᱜᱨᱤ ᱫᱚ ᱱᱚᱝᱠᱟ, ᱴᱷᱤᱠ ᱜᱮᱭᱟ᱾ ᱚᱱᱟ ᱫᱚ ᱜᱨᱤ᱾ ᱛᱟᱨᱯᱚᱨᱮ ᱪᱮᱫ ᱢᱮᱱᱟᱜᱼᱟ? ᱜᱮ ᱢᱮᱱᱟᱜᱼᱟ᱾ ᱜᱚ ᱟᱨ ᱮ, ᱜᱚ ᱟᱨ ᱮ ᱢᱮᱥᱟ ᱠᱟᱛᱮ ᱪᱮᱫ ᱦᱩᱭᱩᱜ ᱠᱟᱱᱟ? ᱜᱚ ᱟᱨ ᱮ ᱢᱮᱥᱟ ᱠᱟᱛᱮ, ᱮ ᱢᱮᱥᱟ ᱠᱟᱛᱮ ᱱᱚᱣᱟ ᱫᱚ ᱜᱮ ᱦᱩᱭᱩᱜ ᱠᱟᱱᱟ, ᱴᱷᱤᱠ ᱜᱮᱭᱟ᱾ ᱱᱚᱣᱟ ᱫᱚ ᱪᱮᱫ ᱦᱩᱭᱱᱟ? ᱜᱮ ᱦᱩᱭᱱᱟ᱾ ᱟᱫᱚ ᱜᱮ ᱦᱩᱭᱱᱟ᱾ ᱛᱟᱨᱯᱚᱨᱮ ᱪᱮᱫ ᱠᱟᱱᱟ? ᱱᱚᱣᱟ ᱫᱚ ᱚᱱᱟᱴᱟᱜ ᱩᱭ, ᱚ ᱟᱨ ᱩᱭ, ᱩᱭ, ᱚᱱᱟ ᱡᱟᱦᱟᱸ ᱫᱚ ᱚᱱᱟ, ᱟᱫᱚ ᱩᱭ ᱠᱟᱱᱟ᱾ ᱚ, ᱚ ᱟᱨ ᱩᱭ, ᱩᱭ, ᱴᱷᱤᱠ ᱜᱮᱭᱟ᱾ ᱟᱫᱚ ᱩᱭ, ᱳ, ᱳ ᱟᱨ ᱨᱚᱥᱳᱭ, ᱳ, ᱳ ᱟᱨ ᱨᱚᱥᱳᱭ, ᱴᱷᱤᱠ ᱜᱮᱭᱟ᱾ ᱥᱮ ᱫᱤᱨᱜᱷᱚᱭ ᱡᱟᱦᱟᱸ ᱜᱮᱯᱮ ᱢᱮᱱᱟ, ᱟᱫᱚ ᱜᱩᱭ ᱦᱩᱭᱱᱟ, ᱴᱷᱤᱠ ᱜᱮᱭᱟ᱾ ᱟᱫᱚ ᱪᱮᱫ ᱦᱩᱭᱱᱟ? ᱜᱩᱭ ᱦᱩᱭᱱᱟ᱾ ᱵᱩᱡᱷᱟᱹᱣ ᱮᱱᱟ ᱛᱚ? ᱟᱫᱚ ᱜᱩᱭ᱾ ᱛᱟᱨᱯᱚᱨ ᱪᱮᱫ ᱢᱮᱱᱟᱜᱼᱟ? ᱚᱱᱟ ᱫᱚ ᱜᱮ, ᱵᱟᱝ? ᱟᱫᱚ ᱜᱩᱭ ᱦᱩᱭᱱᱟ᱾ ᱟᱫᱚ ᱜᱩᱭ ᱦᱩᱭᱱᱟ᱾ ᱴᱷᱤᱠ ᱜᱮᱭᱟ, ᱛᱟᱨᱯᱚᱨᱮ ᱪᱮᱫ ᱦᱩᱭᱩᱜ ᱠᱟᱱᱟ? ᱜᱚ ᱟᱨ ᱳ ᱢᱮᱥᱟ ᱠᱟᱛᱮ ᱜᱳ᱾ ᱴᱷᱤᱠ ᱜᱮᱭᱟ? ᱚ ᱟᱨ ᱳ᱾ ᱟᱫᱚ ᱜᱳ᱾ ᱚ ᱟᱨ ᱳ᱾ ᱟᱫᱚ ᱜᱳ ᱦᱩᱭᱱᱟ᱾ ᱴᱷᱤᱠ ᱜᱮᱭᱟ? ᱚᱱᱟ ᱫᱚ ᱜᱳ ᱦᱩᱭᱱᱟ᱾ ᱛᱟᱨᱯᱚᱨᱮ ᱜᱚ ᱟᱨ ᱳ᱾ ᱜᱳ, ᱜᱳ᱾ ᱜᱚ ᱟᱨ ᱳ᱾ ᱜᱚ ᱟᱨ ᱳ᱾ ᱚᱱᱟ ᱫᱚ ᱡᱟᱦᱟᱸ, ᱴᱷᱤᱠ ᱜᱮᱭᱟ, ᱳ᱾ ᱚᱱᱟ ᱫᱚ ᱪᱮᱫ ᱞᱮᱠᱟ? ᱜᱚ ᱟᱨ ᱱᱚᱰᱮ ᱫᱚ ᱳ ᱵᱚᱱ ᱢᱮᱥᱟ ᱞᱮᱠᱷᱟᱡ ᱜᱮ ᱚᱸᱰᱮ ᱦᱚᱸ ᱳ᱾ ᱟᱫᱚ ᱜᱳ ᱦᱩᱭᱱᱟ, ᱴᱷᱤᱠ ᱜᱮᱭᱟ᱾ ᱟᱫᱚ ᱜᱚ ᱟᱨ ᱜᱳ᱾ ᱟᱫᱚ ᱜᱳ᱾ ᱛᱟᱨᱯᱚᱨᱮ ᱜᱚᱝ᱾ ᱜᱚ ᱟᱨ ᱚᱝ᱾ ᱟᱫᱚ ᱜᱚᱝ ᱦᱩᱭᱱᱟ, ᱜᱚ ᱟᱨ ᱚᱝ ᱢᱮᱥᱟ ᱠᱟᱛᱮ ᱜᱚ ᱟᱨ ᱚᱝ᱾ ᱚᱱᱟ ᱫᱚ ᱪᱮᱫ ᱦᱩᱭᱱᱟ? ᱜᱚᱝ᱾ ᱚ ᱟᱨ ᱚᱝ᱾ ᱱᱚᱣᱟ ᱫᱚ ᱜᱚᱝ ᱦᱩᱭᱱᱟ᱾ ᱪᱮᱫ ᱦᱩᱭᱱᱟ? ᱜᱚᱝ᱾ ᱟᱨ ᱱᱚᱣᱟ ᱫᱚ ᱜᱚᱜ᱾ ᱚᱜ ᱟᱨ ᱚ᱾ ᱟᱫᱚ ᱪᱮᱫ ᱦᱩᱭᱱᱟ? ᱜᱚ᱾ ᱟᱫᱚ ᱜᱚ ᱚᱞ ᱮᱱᱟ᱾ ᱴᱷᱤᱠ ᱜᱮᱭᱟ, ᱜᱚ ᱟᱨ ᱚ ᱢᱮᱥᱟ ᱠᱟᱛᱮ ᱚᱱᱟ ᱫᱚ ᱜᱚ ᱦᱩᱭᱱᱟ᱾ ᱛᱟᱦᱞᱮ ᱚᱜ ᱠᱟᱱᱟ ᱚᱱᱟ ᱫᱚ ᱜᱚ, ᱜᱟ, ᱜᱤ, ᱜᱚ ᱫᱤᱨᱜᱷᱤ ᱜᱤ, ᱜᱚ ᱨᱚᱥᱩ ᱜᱩ, ᱜᱚ ᱫᱤᱨᱜᱷᱩ ᱜᱩ, ᱜᱚ ᱨᱤ ᱜᱨᱤ, ᱜᱩᱭ ᱠᱟᱨᱮ ᱜᱮ, ᱜᱚᱭ ᱳᱭ ᱜᱟᱨᱮ ᱜᱳᱭ, ᱜᱚᱭ ᱳ ᱜᱟᱨᱮ ᱜᱳ, ᱜᱚᱭ ᱳ ᱜᱟᱨᱮ ᱜᱳ, ᱜᱚᱭ ᱱᱩᱥᱟᱨ ᱜᱚ, ᱜᱚᱭ ᱵᱤᱥᱚᱨᱜᱚ ᱨᱮ ᱜᱚᱜ᱾ ᱴᱷᱤᱠ ᱜᱮᱭᱟ, ᱤᱱᱟᱹ ᱛᱟᱭᱚᱢ ᱞᱚ ᱨᱮᱭᱟᱜ ᱵᱚ ᱪᱟᱞᱟᱜᱼᱟ᱾